ᱥᱟᱱᱟᱢ ᱠᱚ ᱡᱚᱦᱟᱨ ᱜᱮ, ᱫᱚᱦᱲᱟ ᱛᱮ ᱦᱤᱨᱞᱟᱹ ᱢᱟᱨᱟᱝ ᱵᱩᱨᱩ᱾ ᱛᱮᱦᱮᱧ ᱫᱚ ᱛᱟᱦᱚᱞᱮ ᱯᱨᱟᱭᱢᱟᱨᱤ ᱵᱮᱲᱟ, ᱯᱨᱟᱭᱢᱟᱨᱤ ᱟᱹᱠᱤᱞ ᱟᱦᱞᱟ, ᱟᱹᱠᱤᱞ ᱟᱦᱞᱟ, ᱟᱹᱠᱤᱞ ᱟᱦᱞᱟ ᱯᱚᱛᱚᱵ, ᱟᱹᱠᱤᱞ ᱟᱦᱞᱟ ᱯᱚᱛᱚᱵ ᱠᱷᱚᱱ ᱡᱟᱦᱟᱸ ᱜᱮ ᱯᱨᱟᱭᱢᱟᱨᱤ ᱨᱮ ᱠᱚᱥᱪᱮᱱ 2024 ᱨᱮ ᱡᱟᱦᱟᱸ ᱧᱩᱨ ᱞᱮᱱ, ᱚᱱᱟ ᱵᱚᱱ ᱧᱮᱞᱟ᱾ ᱪᱮᱫᱟᱜ ᱥᱮ ᱱᱤᱛᱚᱜ TCS ᱨᱮᱱᱟᱜ ᱯᱨᱟᱭᱢᱟᱨᱤ ᱵᱟᱝᱠᱤ ᱵᱮᱥᱤᱠ ᱵᱟᱝᱠᱤ ᱮᱰᱵᱷᱟᱱᱥ ᱱᱚᱣᱟ ᱵᱤᱱᱤᱰ ᱥᱟᱢᱟᱝ ᱟᱠᱟᱱᱟ᱾ ᱟᱫᱚ ᱯᱨᱟᱭᱢᱟᱨᱤ ᱵᱟᱠᱷᱨᱟ ᱛᱮ ᱟᱹᱰᱤ ᱜᱟᱱ ᱤᱢᱯᱚᱨᱴᱮᱱᱴᱟ, ᱱᱚᱣᱟ ᱠᱚᱥᱪᱮᱱ ᱧᱮᱞ ᱠᱟᱛᱟ ᱵᱚᱱ ᱯᱮ᱾ ᱟᱨ ᱵᱷᱤᱰᱤᱭᱳ ᱧᱮᱞ ᱞᱟᱦᱟ ᱨᱮ ᱡᱚᱛᱚ ᱜᱤᱧ ᱱᱮᱦᱚᱨ ᱟᱯᱮᱭᱟ, ᱱᱚᱣᱟ ᱯᱷᱮᱥᱵᱩᱠ ᱯᱮ ᱠᱷᱚᱱ ᱧᱮᱞᱮᱫ ᱛᱟᱦᱮᱱᱟ, ᱧᱮᱞᱮᱫ ᱠᱷᱟᱱ ᱫᱚᱯᱮ ᱯᱷᱮᱥᱵᱩᱠ ᱯᱮᱡᱽ ᱯᱷᱚᱞᱳ ᱠᱟᱜ ᱛᱟᱵᱚᱱ ᱯᱮ, ᱟᱨ ᱭᱩᱴᱩᱵ ᱠᱷᱚᱱ ᱡᱩᱫᱤ ᱯᱮ ᱧᱮᱞᱮᱜᱼᱟ, ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱟᱭᱠᱚᱱ ᱦᱚᱸ ᱫᱟᱵᱟᱣ ᱠᱟᱜ ᱯᱮ, ᱮᱱᱠᱷᱟᱱ ᱱᱟᱣᱟ ᱱᱟᱣᱟ ᱵᱷᱤᱰᱤᱭᱳ ᱱᱚᱝᱠᱟ ᱜᱮ ᱧᱟᱢ ᱫᱟᱲᱮᱭᱟᱜᱼᱟ ᱯᱮ᱾ ᱮᱱᱠᱷᱟᱱ ᱫᱚ ᱪᱚᱞᱚ ᱧᱮᱞ ᱫᱟᱲᱮᱭᱟᱜᱼᱟ ᱯᱮ, ᱱᱚᱜᱼᱚᱭ 2024 ᱨᱮᱱᱟᱜ ᱠᱚᱥᱪᱮᱱ ᱯᱮᱯᱟᱨ ᱯᱨᱟᱭᱢᱟᱨᱤ ᱵᱟᱞᱟ ᱠᱟᱱᱟ, ᱱᱚᱣᱟ ᱵᱚᱱ ᱧᱮᱞ ᱠᱟᱜ ᱞᱮᱜᱮ, ᱮᱠᱫᱚᱢ ᱤᱢᱯᱚᱨᱴᱮᱱᱴᱟ, ᱴᱷᱤᱠ ᱜᱮᱭᱟ᱾ ᱮᱱᱠᱷᱟᱱ 1 ᱱᱚᱢᱵᱚᱨ ᱢᱮᱱᱟᱜ ᱟᱠᱟᱫ, ᱧᱮᱞ ᱞᱮᱜᱮ ᱵᱚ᱾ ᱱᱚᱣᱟ ᱫᱚ 100 ᱨᱮᱱᱟᱜ ᱱᱚᱢᱵᱚᱨ ᱨᱮᱱᱟᱜ ᱦᱩᱭᱩᱜᱼᱟ᱾ 1 ᱱᱚᱢᱵᱚᱨ ᱢᱮᱱᱟᱜᱼᱟ, ᱪᱷᱟᱯᱟ ᱪᱤᱠᱤ ᱯᱷᱩᱨᱪᱟᱹ ᱥᱟᱺᱦᱤᱡ ᱚ ᱠᱷᱚᱱ ᱚ ᱫᱷᱟᱹᱵᱤᱡ ᱚᱞ ᱢᱮ᱾ ᱴᱷᱤᱠ ᱜᱮᱭᱟ, 1 ᱱᱚᱢᱵᱚᱨ ᱵᱚᱱ ᱧᱮᱞᱮᱜᱼᱟ᱾ ᱯᱷᱩᱨᱪᱟᱹ ᱥᱟᱺᱦᱤᱡ ᱡᱚᱛᱚ ᱜᱮ ᱵᱟᱰᱟᱭ ᱜᱮᱭᱟ ᱵᱚ, ᱚ, ᱯᱩᱨᱟᱹ ᱚ, ᱚ, ᱚᱝ, ᱚᱞ, ᱦᱮᱸ, ᱱᱚᱝᱠᱟ ᱜᱮ ᱚ ᱫᱷᱟᱹᱵᱤᱡ ᱚᱞ ᱛᱟᱵᱚᱱ ᱯᱮ᱾ ᱱᱚᱣᱟ ᱡᱚᱛᱚ ᱜᱮᱯᱮ ᱵᱟᱰᱟᱭ ᱜᱮᱭᱟ, ᱱᱚᱣᱟ ᱫᱚ ᱵᱟᱝ ᱞᱟᱹᱭ ᱵᱟᱝ ᱞᱟᱹᱠᱛᱤᱜ ᱠᱟᱱᱟ᱾ ᱤᱱᱟᱹ ᱯᱚᱨᱮ 2 ᱱᱚᱢᱵᱚᱨ ᱧᱮᱞ ᱛᱟᱵᱚᱱ ᱯᱮ᱾ ᱤᱧ ᱡᱟᱦᱟᱸ ᱠᱚ ᱵᱟᱹᱧ ᱯᱟᱲᱦᱟᱣ ᱞᱮᱫ ᱯᱮᱭᱟ, ᱚᱱᱟ ᱠᱚ ᱮᱠᱫᱚᱢ ᱡᱟᱦᱟᱸ ᱠᱚᱥᱪᱮᱱ ᱵᱚ ᱵᱮᱱᱟᱣ ᱞᱮᱫ ᱛᱟᱦᱮᱱᱟ ᱥᱮ, ᱚᱱᱠᱟ ᱚᱱᱟᱜᱮ ᱧᱮᱞ ᱯᱮ ᱧᱩᱨ ᱟᱠᱟᱱᱟ ᱱᱚᱣᱟ ᱠᱚᱥᱪᱮᱱ ᱨᱮ᱾ ᱱᱚᱰᱮ ᱚᱞ ᱟᱠᱟᱫ, ᱩᱥᱟᱹᱨᱟ ᱪᱤᱠᱤ ᱯᱷᱩᱨᱪᱟᱹ ᱥᱟᱺᱦᱤᱡ ᱚ ᱠᱷᱚᱱ ᱚ ᱫᱷᱟᱹᱵᱤᱡ ᱚᱞ ᱢᱮ᱾ ᱮᱠᱫᱚᱢ ᱱᱚᱣᱟ ᱯᱩᱨᱟᱹ 5 ᱢᱟᱨᱠ ᱠᱟᱛᱮ, ᱱᱚᱣᱟ 10 ᱢᱟᱨᱠ ᱠᱟᱛᱮ ᱯᱩᱨᱟᱹ ᱦᱤᱡᱩᱜ ᱛᱟᱯᱮ ᱜᱮᱭᱟ, ᱯᱩᱨᱟᱹ ᱜᱮᱨᱮᱱᱴᱤ ᱠᱟᱛᱮᱧ ᱮᱢᱟ ᱯᱮ ᱠᱟᱱᱟ᱾ ᱯᱨᱟᱭᱢᱟᱨᱤ ᱵᱟᱞᱟ ᱥᱮ ᱪᱷᱟᱯᱟ ᱪᱤᱠᱤ ᱟᱨ ᱩᱥᱟᱹᱨᱟ ᱪᱤᱠᱤ ᱫᱚ ᱱᱤᱦᱟᱹᱛ ᱜᱮ ᱦᱤᱡᱩᱜᱼᱟ᱾ 10 10 20 ᱱᱟᱢᱵᱟᱨ ᱱᱚᱰᱮ ᱠᱷᱚᱱ ᱧᱟᱢ ᱟᱯᱮ ᱮᱠᱫᱚᱢ᱾ ᱟᱯᱮ ᱚᱱᱟ ᱪᱤᱠᱟᱹ ᱫᱟᱭᱟ ᱠᱟᱛᱮ ᱡᱟᱦᱟᱸ ᱛᱤᱱᱟᱹᱜ ᱜᱮ, ᱡᱟᱦᱟᱸ ᱞᱮᱠᱟ ᱜᱮᱯᱮ ᱫᱟᱲᱮᱭᱟᱜᱼᱟ, ᱯᱩᱨᱟᱹ ᱚ ᱠᱷᱚᱱ ᱚ ᱫᱷᱟᱹᱵᱤᱡ ᱫᱚ ᱯᱩᱨᱟᱹ ᱴᱷᱟᱢ ᱴᱷᱟᱢ ᱮᱠᱫᱚᱢ ᱚᱞ ᱪᱮᱫ ᱠᱟᱜ ᱯᱮ᱾ ᱟᱨ ᱩᱥᱟᱹᱨᱟ ᱦᱚᱸ ᱚ, ᱚᱛ, ᱚ, ᱚᱝ, ᱚᱞ, ᱮᱠᱫᱚᱢ ᱚ ᱫᱷᱟᱹᱵᱤᱡ ᱯᱩᱨᱟᱹ ᱟᱹᱰᱤ ᱪᱮᱦᱨᱟ ᱪᱮᱫ ᱠᱟᱜ ᱛᱟᱵᱚᱱ ᱯᱮ᱾ ᱱᱚᱣᱟ ᱫᱚ ᱜᱮᱨᱮᱱᱴᱤ ᱠᱟᱛᱮᱧ ᱮᱢᱟ ᱯᱮ ᱠᱟᱱᱟ, ᱞᱟᱹᱭ ᱫᱟᱣᱟ ᱠᱟᱛᱮ ᱞᱟᱹᱭᱮᱫᱼᱟ, ᱱᱚᱣᱟ ᱫᱚ ᱮᱠᱫᱚᱢ ᱦᱤᱡᱩᱜ ᱜᱮᱭᱟ᱾ ᱯᱩᱨᱟᱹ 4-5 ᱥᱟᱞ ᱱᱚᱜᱼᱚᱭ ᱧᱮᱞ ᱠᱮᱜᱼᱟᱹᱧ, ᱮᱠᱫᱚᱢ ᱱᱚᱣᱟ ᱫᱚ ᱦᱤᱡᱩᱜ ᱠᱟᱱ ᱜᱮᱭᱟ, ᱯᱨᱟᱭᱢᱟᱨᱤ ᱣᱟᱞᱟ ᱠᱷᱟᱥ ᱠᱟᱨᱛᱮ᱾ ᱤᱱᱟᱹ ᱯᱚᱨᱮ 3 ᱱᱚᱢᱵᱚᱨ ᱵᱚᱱ ᱧᱮᱞ ᱠᱟᱜ ᱞᱮᱜᱮ᱾ 3 ᱱᱚᱢᱵᱚᱨ, ᱴᱩᱰᱟᱹᱜ ᱪᱤᱠᱤ ᱞᱟᱜᱟᱛᱚᱜ ᱯᱩᱱᱭᱟᱹ ᱠᱟᱛᱮ ᱟᱹᱲᱟᱹ ᱚᱞ ᱢᱮ, ᱯᱩᱱᱭᱟᱹ ᱠᱟᱛᱮ, ᱴᱷᱤᱠ ᱜᱮᱭᱟ? ᱧᱮᱞ ᱞᱮᱜᱮ ᱵᱚ, ᱚᱞ ᱟᱵᱚ᱾ 3 ᱱᱚᱢᱵᱚᱨ ᱦᱩᱭᱩᱜ ᱠᱟᱱᱟ, 3 ᱨᱮᱱᱟᱜ ᱚ ᱱᱚᱢᱵᱚᱨ, ᱴᱷᱤᱠ ᱜᱮᱭᱟ? ᱢᱩ ᱴᱩᱰᱟᱹᱜ ᱛᱮ, ᱢᱩ ᱴᱩᱰᱟᱹᱜ ᱛᱮ, ᱢᱩ ᱴᱩᱰᱟᱹᱜ ᱛᱮ ᱱᱚᱝᱠᱟ ᱢᱮᱱᱟᱜ ᱟᱠᱟᱫᱟ, ᱢᱩ ᱴᱩᱰᱟᱹᱜ ᱛᱮ, ᱢᱩ ᱴᱩᱰᱟᱹᱜ ᱛᱮ᱾ ᱛᱤᱱᱟᱹᱜ ᱠᱟᱛᱮ ᱞᱮᱠᱟ? ᱯᱩᱱᱭᱟᱹ ᱠᱟᱛᱮ᱾ ᱛᱟᱦᱚᱞᱮ ᱴᱷᱤᱠ ᱜᱮᱭᱟ, ᱵᱚ ᱚᱞ ᱞᱮᱜᱮ᱾ ᱵᱚᱸᱜᱟ, ᱟᱸᱜᱟ, ᱠᱚᱸᱫᱟ, ᱪᱚᱸᱫᱟ᱾ ᱯᱩᱱᱭᱟᱹ ᱦᱩᱭᱮᱱ ᱛᱟᱵᱚᱱᱟ᱾ ᱤᱱᱟᱹ ᱯᱚᱨᱮ ᱜᱟᱹᱦᱞᱟᱹ ᱛᱮᱵᱚᱱ ᱧᱮᱞ ᱠᱟᱜ ᱞᱮᱜᱮ ᱛᱮ᱾ ᱱᱚᱰᱮ ᱮᱢ ᱟᱠᱟᱫ ᱠᱚᱥᱪᱮᱱ ᱢᱮᱱᱟᱜᱼᱟ, ᱜᱟᱹᱦᱞᱟᱹ ᱴᱩᱰᱟᱹᱜ ᱛᱮ, ᱜᱟᱹᱦᱞᱟᱹ ᱴᱩᱰᱟᱹᱜ ᱛᱮᱦᱚᱸ ᱚᱞ ᱟᱠᱟᱫ᱾ ᱱᱚᱣᱟ ᱵᱚ ᱯᱟᱲᱦᱟᱣ ᱟᱠᱟᱫ ᱮᱠᱫᱚᱢ᱾ ᱡᱟᱦᱟᱸᱭ ᱠᱚ ᱵᱷᱤᱰᱤᱭᱳ ᱠᱚ ᱵᱟᱯᱮ ᱧᱮᱞ ᱟᱠᱟᱫ ᱥᱮ ᱚᱠᱟ ᱠᱚᱨᱮ ᱜᱟᱹᱦᱞᱟᱹ ᱴᱩᱰᱟᱹᱜ ᱞᱟᱜᱟᱜᱼᱟ, ᱮᱠᱫᱚᱢ ᱱᱤᱦᱟᱹᱛ ᱯᱮ ᱧᱮᱞᱟ᱾ ᱚᱱᱟ ᱜᱟᱹᱦᱞᱟᱹ ᱴᱩᱰᱟᱹᱜ ᱛᱮ᱾ ᱮᱱᱠᱷᱟᱱ ᱱᱚᱣᱟ ᱪᱚᱸᱫᱟ ᱫᱚ ᱱᱚᱰᱮᱧ ᱢᱮᱴᱟᱣ ᱛᱟᱵᱚᱱᱟ᱾ ᱦᱮᱸ, ᱪᱚᱸᱫᱟ ᱱᱚᱣᱟ ᱫᱷᱟᱨᱮ, ᱱᱚᱰᱮ ᱧᱮᱞ ᱯᱮ, ᱪᱚᱸᱫᱟ ᱱᱚᱛᱮ ᱨᱮ᱾ ᱜᱟᱹᱦᱞᱟᱹ ᱴᱩᱰᱟᱹᱜ ᱛᱮ ᱦᱩᱭᱩᱜ ᱠᱟᱱᱟ ᱠᱟᱹᱞᱤ᱾ ᱦᱳᱭ, ᱦᱮᱸ, ᱠᱟᱹᱞᱤ, ᱡᱷᱟᱹᱞᱤ, ᱠᱷᱟᱹᱞᱤ, ᱵᱟᱹᱜᱤ᱾ ᱦᱮᱸ, ᱤᱱᱟᱹ ᱯᱚᱨᱮ ᱱᱚᱰᱮ ᱢᱮᱱᱟᱜ ᱟᱠᱟᱫ ᱢᱩ ᱜᱟᱹᱦᱞᱟᱹ ᱛᱮ᱾ ᱢᱩ ᱜᱟᱹᱦᱞᱟᱹ ᱛᱮ ᱵᱚᱱ ᱧᱮᱞ ᱠᱟᱜ ᱞᱮᱜᱮ᱾ ᱢᱩ ᱜᱟᱹᱦᱞᱟᱹ ᱛᱮ ᱢᱩ ᱜᱟᱹᱦᱞᱟᱹ ᱛᱮ᱾ ᱠᱟᱹᱰᱤ, ᱵᱟᱹᱰᱤ, ᱦᱟᱺᱰᱤ, ᱥᱟᱺᱰᱤ᱾ ᱱᱚᱣᱟ ᱛᱟᱨᱟ ᱢᱩ ᱜᱟᱹᱦᱞᱟᱹ ᱢᱟᱱᱮ ᱢᱩ ᱴᱩᱰᱟᱹᱜ ᱦᱚᱸ ᱜᱟᱹᱦᱞᱟᱹ ᱴᱩᱰᱟᱹᱜ ᱦᱚᱸ ᱡᱟᱦᱟᱸ ᱨᱮ ᱞᱟᱜᱟᱜᱼᱟ, ᱚᱸᱰᱮ ᱚᱱᱟ ᱜᱮᱠᱚ ᱞᱟᱹᱭᱟ ᱢᱩ ᱜᱟᱹᱦᱞᱟᱹ ᱫᱚ᱾ ᱤᱱᱟᱹ ᱯᱚᱨᱮ ᱩ ᱱᱚᱢᱵᱚᱨ ᱢᱮᱱᱟᱜᱼᱟ ᱚᱦᱚᱫ ᱛᱮᱦᱚᱸ, ᱚᱦᱚᱫ ᱛᱮ ᱚᱞ ᱞᱟᱜᱟᱣ ᱵᱚᱱ, ᱪᱚᱞᱚ ᱴᱷᱤᱠ ᱜᱮᱭᱟ᱾ ᱚᱦᱚᱫ ᱛᱮ, ᱚᱦᱚᱫ ᱛᱮ ᱞᱟᱹᱭ ᱠᱮᱜᱼᱟᱭ, ᱚᱞᱟᱵᱚ᱾ ᱩᱵ, ᱩᱵ, ᱩᱵ ᱦᱚᱸ ᱦᱩᱭᱩᱜᱼᱟ, ᱵᱟᱠᱚ ᱞᱟᱹᱭᱟ ᱩᱵ ᱢᱮ, ᱩᱵ ᱢᱮ, ᱚᱱᱟᱜᱮ ᱩᱵ᱾ ᱤᱱᱟᱹ ᱯᱚᱨᱮ ᱵᱟᱫᱲᱟ, ᱱᱚᱜᱼᱚᱭ ᱜᱟᱹᱦᱞᱟᱹ ᱞᱟᱜᱟᱣ, ᱚᱦᱚᱫ ᱞᱟᱜᱟᱣᱱᱟ, ᱵᱟᱫᱲᱟ᱾ ᱤᱱᱟᱹ ᱯᱚᱨᱮ ᱟᱢᱵᱽᱲᱟ, ᱟᱢᱵᱽᱲᱟ᱾ ᱤᱱᱟᱹ ᱯᱚᱨᱮ ᱠᱟᱡᱽᱨᱟ, ᱴᱷᱤᱠ ᱜᱮᱭᱟ᱾ ᱤᱱᱟᱹ ᱯᱚᱨᱮ ᱨᱮᱞᱟ ᱛᱮᱵᱚ ᱧᱮᱞ ᱠᱟᱜ ᱞᱮᱜᱮ᱾ ᱨᱮᱞᱟ ᱛᱮ ᱱᱚᱰᱮ ᱤᱧᱟᱹᱜ ᱠᱚᱥᱪᱮᱱ ᱨᱮ ᱢᱮᱱᱟᱜᱼᱟ, ᱪᱩ ᱪᱩ, ᱪᱩ ᱪᱩ, ᱪᱮᱬᱮ ᱠᱚ ᱨᱟᱜ ᱜᱮᱭᱟ ᱥᱮ? ᱴᱷᱤᱠ ᱜᱮᱭᱟ᱾ ᱵᱷᱚᱸ ᱵᱷᱚᱸ, ᱜᱟᱹᱰᱤ ᱫᱟᱹᱲᱟ, ᱵᱷᱚᱸ ᱵᱷᱚᱸ, ᱮᱱᱠᱷᱟᱱ ᱵᱷᱚᱸ, ᱱᱚᱝᱠᱟ ᱦᱩᱭᱩᱜᱼᱟ, ᱵᱷᱚᱸ᱾ ᱢᱮᱨᱚᱢ ᱨᱟᱜ ᱡᱮᱢᱚᱱ ᱢᱮ, ᱱᱚᱜᱼᱚᱭ ᱢᱮ ᱨᱮ ᱞᱟᱜᱟᱜᱼᱟ᱾ ᱦᱮᱸ, ᱤᱱᱟᱹ ᱯᱚᱨᱮ ᱵᱟᱠᱚ ᱦᱩᱭᱩᱜᱼᱟ, ᱮ ᱵᱟ, ᱮ ᱵᱟ, ᱱᱚᱜᱼᱚᱭ ᱱᱚᱰᱮ ᱨᱮᱞᱟ ᱞᱟᱜᱟᱜᱼᱟ᱾ ᱨᱮᱞᱟ ᱚᱠᱟ ᱠᱚᱨᱮ ᱞᱟᱜᱟᱜᱼᱟ? ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱥᱟᱱᱟᱢᱟᱜ ᱤᱧ ᱵᱷᱤᱰᱤᱭᱳ ᱛᱟᱞᱟᱛᱮᱧ ᱞᱟᱹᱭ ᱟᱠᱟᱫᱼᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱛᱟᱵᱚᱱᱟ, ᱚᱸᱰᱮ ᱯᱮ ᱪᱮᱫᱚᱜᱼᱟ᱾ ᱚᱱᱟ ᱫᱚ ᱮᱱᱥᱟᱨ ᱵᱚ ᱵᱮᱱᱟᱣᱮᱫᱼᱟ᱾ ᱦᱮᱸ, ᱤᱱᱟᱹ ᱯᱚᱨᱮ ᱦᱩᱭᱮᱱ ᱛᱟᱵᱚᱱᱟ᱾ ᱤᱱᱟᱹ ᱯᱚᱨᱮ 4 ᱱᱚᱢᱵᱚᱨ ᱵᱚᱱ ᱧᱮᱞ ᱠᱟᱜ ᱞᱮᱜᱮ᱾ 3 ᱱᱚᱢᱵᱚᱨ ᱦᱩᱭᱱᱟ, ᱧᱮᱞ ᱛᱟᱵᱚᱱ ᱯᱮ ᱱᱚᱜᱼᱚᱭ, ᱥᱠᱨᱤᱱᱥᱚᱴ ᱯᱮ ᱦᱟᱛᱟᱣ ᱫᱟᱲᱮᱭᱟᱜ ᱛᱟᱵᱚᱱᱟ᱾ ᱢᱮᱴᱟᱣ ᱟᱹᱧ᱾ ᱵᱷᱤᱰᱤᱭᱳ ᱠᱟᱹᱴᱤᱡ ᱡᱷᱟᱹᱞᱚᱜ ᱠᱟᱱᱟ, ᱧᱮᱞ ᱟᱵᱚ᱾ 4 ᱱᱚᱢᱵᱚᱨ, ᱯᱷᱟᱫᱟ ᱯᱮᱨᱮᱡ ᱢᱮ, ᱯᱷᱟᱫᱟ ᱯᱮᱨᱮᱡ, ᱦᱮᱸ, ᱯᱷᱟᱫᱟ ᱯᱮᱨᱮᱡ ᱚ ᱱᱚᱢᱵᱚᱨ ᱢᱮᱱᱟᱜ ᱟᱠᱟᱫᱼᱟ᱾ ᱚ, ᱚ, ᱜᱚ, ᱯᱷᱟᱫᱟ, ᱚ, ᱯᱷᱟᱫᱟ, ᱦᱮᱸ᱾ ᱤᱱᱟᱹ ᱯᱚᱨᱮ ᱚᱛ ᱱᱚᱢᱵᱚᱨ᱾ ᱟᱠ, ᱯᱷᱟᱫᱟ, ᱟᱠ, ᱯᱷᱟᱫᱟ, ᱟ᱾ ᱚ ᱱᱚᱢᱵᱚᱨ᱾ ᱟᱹᱨ, ᱚ, ᱚ, ᱯᱷᱟᱫᱟ᱾ ᱤᱥ ᱯᱷᱟᱫᱟ, ᱚ ᱯᱷᱟᱫᱟ, ᱮᱲ᱾ ᱚᱞ ᱱᱚᱢᱵᱚᱨ᱾ ᱤᱦ ᱯᱷᱟᱫᱟ, ᱚᱛ ᱯᱷᱟᱫᱟ, ᱟᱢ᱾ ᱴᱷᱤᱠ ᱜᱮᱭᱟ, ᱧᱮᱞ ᱠᱟᱜ ᱞᱮᱜᱮ ᱵᱚᱱ ᱥᱮ᱾ ᱚ ᱯᱷᱟᱫᱟ, ᱚ, ᱚ ᱯᱷᱟᱫᱟ, ᱚ ᱯᱷᱟᱫᱟ᱾ ᱴᱷᱤᱠ ᱜᱮᱭᱟ, ᱪᱮᱫ ᱦᱩᱭᱩᱜᱼᱟ ᱚᱸᱰᱮ? ᱜᱚᱲᱚᱢ᱾ ᱜᱚᱲᱚᱢ ᱦᱩᱭᱩᱜᱼᱟ᱾ ᱱᱚᱰᱮ ᱦᱩᱭᱩᱜᱼᱟ ᱠᱟᱠᱲᱟ, ᱠᱟᱠᱲᱟ᱾ ᱱᱚᱰᱮ ᱦᱩᱭᱩᱜᱼᱟ ᱨᱚᱠᱚᱡ ᱦᱚᱸ ᱦᱩᱭᱩᱜᱼᱟ᱾ ᱟᱨ ᱟᱪᱪᱷᱟ, ᱨᱚᱠᱚᱡ ᱟᱨ ᱪᱮᱫ ᱦᱩᱭᱩᱜᱼᱟ ᱢᱟᱥᱮ ᱞᱟᱹᱭ ᱯᱮ? ᱨᱚᱰᱚᱡ ᱦᱚᱸ ᱦᱩᱭᱩᱜᱼᱟ᱾ ᱟᱪᱪᱷᱟ, ᱨᱚᱰᱚᱡ ᱫᱚ ᱵᱟᱝᱟ, ᱨᱚᱠᱚᱡ ᱜᱮ ᱵᱚᱞᱟ, ᱨᱚᱠᱚᱡ᱾ ᱱᱚᱰᱮ ᱦᱩᱭᱩᱜᱼᱟ ᱥᱟᱜᱟᱲ᱾ ᱱᱚᱰᱮ ᱦᱩᱭᱩᱜᱼᱟ ᱦᱟᱛᱚᱢ᱾ ᱵᱮᱥ, ᱦᱩᱭᱱᱟ᱾ ᱦᱳᱭ, ᱱᱚᱰᱮ ᱚ ᱦᱩᱭᱩᱜᱼᱟ, ᱚ᱾ 5 ᱱᱚᱢᱵᱚᱨ, ᱱᱚᱰᱮ ᱠᱚᱥᱪᱮᱱ ᱯᱮ ᱧᱮᱞ ᱫᱟᱲᱮᱭᱟᱜ ᱛᱟᱵᱚᱱᱟ᱾ ᱱᱚᱜᱼᱚᱭ ᱵᱷᱤᱰᱤᱭᱳ ᱡᱩᱫᱤ ᱵᱟᱝ ᱧᱮᱞ ᱪᱤᱱᱦᱟᱹᱜ ᱠᱟᱱ ᱠᱷᱟᱱ, ᱫᱷᱮᱭᱟᱱ ᱛᱮᱯᱮ ᱧᱮᱞᱟ᱾ 5 ᱱᱚᱢᱵᱚᱨ, ᱛᱟᱭᱟᱱ ᱚᱞ ᱟᱠᱟᱱᱟ ᱥᱮ 1 ᱱᱚᱢᱵᱚᱨ, ᱛᱟᱭᱟᱱ ᱫᱚ ᱛᱟᱭᱟᱱ ᱨᱮ ᱪᱟᱞᱟᱣᱮᱱᱟ᱾ ᱛᱩᱭᱩ ᱚᱞ ᱟᱠᱟᱱᱟ, ᱛᱩᱭᱩ ᱫᱚ ᱛᱩᱭᱩ ᱪᱤᱛᱟᱹᱨ ᱨᱮ᱾ ᱦᱚᱨᱚ ᱫᱚ ᱦᱚᱨᱚ ᱪᱮᱛᱟᱱ ᱨᱮ, ᱦᱟᱹᱛᱤ ᱫᱚ ᱦᱟᱹᱛᱤ ᱪᱮᱛᱟᱱ ᱨᱮ, ᱛᱟᱹᱨᱩᱵ ᱫᱚ ᱛᱟᱹᱨᱩᱵ ᱪᱮᱛᱟᱱ ᱨᱮ, ᱴᱷᱤᱠ ᱜᱮᱭᱟ? ᱤᱱᱟᱹ ᱯᱚᱨᱮ ᱱᱚᱣᱟ ᱡᱟᱦᱟᱸ ᱯᱨᱟᱭᱢᱟᱨᱤ ᱨᱮᱱᱟᱜ ᱠᱚᱥᱪᱮᱱ ᱥᱮ ᱛᱤᱱᱟᱹᱝ ᱜᱚᱴᱟᱝ ᱢᱮᱱᱟᱜ ᱟᱠᱟᱫ ᱧᱮᱞ ᱞᱮᱜᱮ ᱵᱚᱱ ᱥᱮ᱾ 16 ᱜᱚᱴᱟᱝ᱾ ᱦᱮᱸ, 16 ᱜᱚᱴᱟᱝ ᱢᱮᱱᱟᱜ ᱟᱠᱟᱫ᱾ ᱟᱵᱚ ᱱᱚᱰᱮ ᱢᱚᱬᱮ ᱜᱚᱴᱟᱝ ᱵᱚᱱ ᱧᱮᱞ ᱠᱮᱜᱼᱟ᱾ ᱤᱱᱟᱹ ᱯᱚᱨᱮ ᱱᱚᱣᱟ ᱯᱟᱨᱴ 1, ᱯᱟᱨᱴ 2, ᱯᱟᱨᱴ 3 ᱨᱮ ᱦᱟᱹᱴᱤᱧᱟᱹᱧ᱾ ᱱᱚᱣᱟ ᱞᱤᱴᱟᱨᱮᱪᱟᱨ ᱨᱮᱱᱟᱜ ᱡᱚᱛᱚ ᱠᱚᱢᱯᱞᱤᱴᱟ, ᱤᱱᱟᱹ ᱯᱚᱨᱮ ᱟᱨᱦᱚᱸ ᱮᱞᱠᱷᱟ ᱨᱮᱱᱟᱜ ᱵᱚ ᱤᱭᱟᱹᱭᱟ᱾ ᱱᱚᱣᱟ ᱵᱷᱤᱰᱤᱭᱳ ᱟᱹᱰᱤ ᱢᱟᱨᱟᱝᱚᱜ ᱠᱟᱱᱟ ᱛᱚ᱾ ᱛᱟᱦᱚᱞᱮ ᱪᱚᱞᱚ, 5 ᱱᱚᱢᱵᱚᱨ ᱱᱚᱰᱮ ᱦᱩᱭᱩᱜ ᱛᱟᱵᱚᱱᱟ ᱥᱮ, ᱛᱟᱦᱚᱞᱮ 6 ᱱᱚᱢᱵᱚᱨ ᱫᱚᱥᱟᱨ ᱯᱟᱨᱴ ᱨᱮᱵᱚᱱ ᱧᱮᱞᱟ, ᱱᱮᱠᱥᱴ ᱯᱟᱨᱴ ᱨᱮ, ᱴᱷᱤᱠ ᱜᱮᱭᱟ, ᱱᱮᱠᱥᱴ ᱯᱟᱨᱴ ᱨᱮ᱾ ᱛᱟᱦᱚᱞᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱟᱭᱠᱚᱱ ᱫᱟᱵᱟᱣ ᱠᱟᱜ ᱯᱮ, ᱮᱱᱠᱷᱟᱱ ᱡᱚᱛᱚ ᱥᱚᱞᱩᱥᱚᱱ ᱯᱮ ᱧᱟᱢᱟ᱾ ᱛᱟᱦᱚᱞᱮ ᱥᱟᱱᱟᱢ ᱠᱚ ᱫᱚᱦᱲᱟ ᱛᱮ ᱡᱚᱦᱟᱨ ᱜᱮ, ᱦᱤᱨᱞᱟᱹ ᱢᱟᱨᱟᱝ ᱵᱩᱨᱩ᱾